ᱥᱟᱱᱟᱢ ᱠᱚ ᱡᱚᱦᱟᱨ ᱜᱮ, ᱟᱹᱞᱤᱧ ᱜᱮ ᱪᱷᱟᱹᱜᱩᱱᱟᱛᱷ ᱥᱚᱨᱮᱱ᱾ ᱟᱥᱟᱭᱟᱞᱤᱧ ᱥᱟᱱᱟᱢ ᱠᱚ ᱱᱟᱯᱟᱭ ᱜᱮ ᱢᱮᱱᱟᱜ ᱯᱮᱭᱟ, ᱢᱚᱡᱽ ᱜᱮ ᱢᱮᱱᱟᱜ ᱯᱮᱭᱟ᱾ ᱵᱟᱥ, ᱟᱹᱞᱤᱧ ᱦᱚᱸ ᱢᱚᱡᱽ ᱜᱮ ᱢᱮᱱᱟᱜ ᱞᱤᱧᱟ᱾ ᱟᱨ ᱥᱟᱱᱟᱢ ᱠᱚᱜᱮ ᱱᱚᱣᱟ ᱛᱷᱟᱢᱵᱽᱱᱮᱞ ᱠᱟᱛᱮ ᱯᱮ ᱵᱟᱲᱟᱭ ᱧᱟᱢ ᱟᱠᱟᱫ ᱛᱟᱵᱚᱱᱟ ᱛᱮᱦᱮᱧ ᱫᱚ ᱪᱮᱫ ᱵᱤᱥᱚᱭ ᱛᱮ ᱦᱟᱸᱜ ᱵᱷᱤᱰᱤᱭᱳ ᱞᱤᱧ ᱵᱮᱱᱟᱣ ᱟᱠᱟᱫᱼᱟ᱾ ᱟᱨ ᱛᱚᱵᱮ ᱱᱚᱣᱟ ᱵᱟᱲᱟᱭ ᱞᱟᱹᱜᱤᱫ ᱛᱮ ᱠᱷᱟᱱ ᱫᱚ ᱟᱯᱮ ᱵᱷᱤᱰᱤᱭᱳ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱟᱨ ᱥᱟᱹᱨᱤᱜᱮ ᱛᱮᱦᱮᱧ ᱫᱚ ᱟᱹᱰᱤ ᱫᱩᱠ ᱥᱟᱶᱛᱮ ᱟᱹᱰᱤ ᱟᱯᱮ ᱠᱚ ᱛᱟᱞᱟ ᱞᱤᱧ ᱱᱮᱦᱚᱨᱚᱜ ᱠᱟᱱᱟ ᱡᱮ ᱟᱵᱚᱭᱤᱡ ᱯᱷᱮᱵᱟᱨᱮᱴ ᱦᱤᱨᱳ ᱢᱮᱱᱫᱚ ᱨᱟᱠᱮᱥ ᱦᱟᱸᱥᱫᱟ ᱛᱟᱹᱠᱤᱱᱟᱜ ᱮᱠᱥᱤᱰᱮᱱᱴ ᱛᱮ ᱰᱮᱰ ᱠᱟᱱᱟ ᱠᱤᱱ, ᱢᱮᱱᱫᱚ ᱠᱤᱱ ᱜᱚᱡ ᱟᱠᱟᱱᱟ᱾ ᱛᱚ ᱟᱹᱰᱤ ᱫᱩᱠ ᱜᱮ ᱵᱩᱡᱷᱟᱹᱣ ᱮᱱᱟ ᱱᱚᱣᱟ ᱠᱷᱚᱵᱚᱨ ᱟᱸᱡᱚᱢ ᱠᱟᱛᱮᱫ᱾ ᱟᱹᱞᱤᱧ ᱢᱮᱱᱫᱚ ᱡᱟᱦᱟᱸ ᱞᱮᱠᱟ ᱱᱚᱣᱟ ᱠᱷᱚᱵᱚᱨ ᱞᱤᱧ ᱟᱸᱡᱚᱢ ᱠᱮᱜᱼᱟ, ᱟᱹᱰᱤ ᱫᱩᱠ ᱞᱤᱧ ᱵᱩᱡᱷᱟᱹᱣ ᱠᱮᱜᱼᱟ᱾ ᱛᱚ ᱱᱚᱣᱟ ᱠᱷᱚᱵᱚᱨ ᱟᱸᱡᱚᱢ ᱠᱟᱛᱮᱫ ᱟᱹᱞᱤᱧ ᱤᱭᱩᱴᱩᱵᱽ ᱠᱚᱨᱮ ᱞᱤᱧ ᱥᱟᱨᱪ ᱠᱮᱜᱼᱟ ᱡᱮ ᱵᱟᱝ ᱥᱟᱹᱨᱤᱜᱮ ᱟᱵᱚᱭᱤᱡ ᱯᱷᱮᱵᱟᱨᱮᱴ ᱦᱤᱨᱳ ᱨᱟᱠᱮᱥ ᱦᱟᱸᱥᱫᱟ ᱛᱟᱹᱠᱤᱱᱟᱜ ᱫᱚ ᱮᱠᱥᱤᱰᱮᱱᱴ ᱦᱩᱭ ᱠᱟᱱᱟ ᱥᱮ ᱮᱢᱱᱤ ᱠᱚ ᱞᱟᱹᱭ ᱦᱚᱪᱚᱭᱮᱜᱼᱟ᱾ ᱛᱚ ᱡᱚᱠᱷᱚᱱ ᱤᱭᱩᱴᱩᱵᱽ ᱨᱤᱧ ᱥᱟᱨᱪ ᱠᱮᱜᱼᱟ, ᱛᱚ ᱟᱹᱰᱤᱜᱟᱱ ᱦᱚᱲᱟᱜ ᱵᱷᱤᱰᱤᱭᱳᱧ ᱧᱮᱞ ᱠᱮᱜᱼᱟ ᱡᱮ ᱞᱟᱹᱭ ᱦᱚᱪᱚ ᱠᱟᱜ ᱠᱚ ᱵᱟᱝᱟ ᱨᱟᱠᱮᱥ ᱦᱟᱸᱥᱫᱟ ᱛᱟᱹᱠᱤᱱ ᱫᱚᱠᱤᱱ ᱮᱠᱥᱤᱰᱮᱱᱴ ᱛᱮᱠᱤᱱ ᱜᱚᱡ ᱟᱠᱟᱱᱟ ᱢᱮᱱᱛᱮ᱾ ᱛᱚ ᱥᱟᱹᱨᱤᱜᱮ ᱜᱟᱛᱮ ᱠᱚ, ᱟᱹᱰᱤ ᱫᱩᱠ ᱜᱤᱧ ᱵᱩᱡᱷᱟᱹᱣ ᱠᱮᱜᱼᱟ᱾ ᱪᱮᱫᱟᱜ ᱥᱮ ᱡᱟᱦᱟᱸ ᱞᱮᱠᱟ ᱠᱤᱪᱷᱩ ᱫᱤᱱ ᱞᱟᱦᱟ ᱦᱟᱸᱜ, ᱠᱤᱪᱷᱩ ᱢᱟᱹᱦᱱᱟᱹ ᱞᱟᱦᱟ ᱟᱵᱚ ᱥᱴᱤᱯᱷᱚᱱ ᱵᱟᱥᱠᱮ ᱛᱟᱹᱠᱤᱱᱟᱜ ᱮᱠᱥᱤᱰᱮᱱᱴ ᱛᱮᱜᱮ ᱩᱱᱠᱤᱱ ᱦᱚᱸᱠᱤᱱ ᱜᱚᱡ ᱟᱠᱟᱱᱟ᱾ ᱟᱵᱚ ᱥᱟᱱᱛᱟᱲᱤ ᱞᱤᱴᱟᱨᱮᱪᱟᱨ ᱟᱹᱰᱤ ᱵᱮᱥ ᱠᱤᱱ ᱠᱟᱹᱢᱤ ᱠᱟᱱ ᱛᱟᱦᱮᱸᱫ᱾ ᱟᱨ ᱱᱩᱠᱤᱱ ᱡᱟᱦᱟᱸ ᱛᱤᱱᱟᱹᱜ, ᱡᱟᱦᱟᱸ ᱱᱤᱛᱚᱜ ᱦᱟᱸᱜ ᱠᱤᱱ ᱵᱚᱸᱜᱟ ᱛᱟᱞᱟ ᱟᱠᱟᱱᱟ, ᱜᱚᱡ ᱟᱠᱟᱱᱟ ᱠᱤᱱ, ᱨᱟᱠᱮᱥ ᱦᱟᱸᱥᱫᱟ ᱛᱟᱹᱠᱤᱱ, ᱛᱚ ᱱᱩᱠᱤᱱ ᱦᱚᱸ ᱟᱹᱰᱤ ᱵᱮᱥ ᱢᱮᱱᱫᱚ ᱮᱞᱵᱟᱢ, ᱱᱟᱣᱟ ᱱᱟᱣᱟ ᱮᱞᱵᱟᱢ ᱠᱤᱱ ᱟᱹᱜᱩ ᱠᱟᱛᱮ ᱠᱤᱱ ᱦᱤᱡᱩᱜ ᱛᱟᱦᱮᱱᱟ ᱟᱵᱚ ᱠᱚ ᱛᱟᱞᱟᱨᱮ᱾ ᱛᱚ ᱱᱤᱛᱚᱜ ᱟᱹᱠᱤᱱ ᱟᱵᱚ ᱠᱚ ᱛᱟᱞᱟ ᱠᱤᱱ ᱵᱟᱹᱜᱤ ᱦᱚᱴᱚᱣᱟᱜ ᱵᱚᱱᱟ, ᱛᱚᱵᱮ ᱱᱚᱣᱟ ᱫᱚ ᱟᱹᱰᱤ ᱫᱩᱠ ᱵᱩᱡᱷᱟᱹᱣ ᱮᱱᱟ᱾ ᱛᱚ ᱜᱟᱛᱮ ᱠᱚ, ᱪᱮᱫ ᱞᱮᱠᱟ ᱟᱯᱮ ᱱᱚᱣᱟ ᱵᱷᱤᱰᱤᱭᱳ ᱟᱸᱡᱚᱢ ᱠᱟᱛᱮ ᱟᱯᱮ ᱢᱚᱱᱮᱨᱮ ᱪᱮᱫ ᱞᱮᱠᱟ ᱦᱤᱡᱩᱜ ᱠᱟᱱᱟ ᱡᱮ ᱥᱟᱹᱨᱤᱜᱮ ᱨᱟᱠᱮᱥ ᱦᱟᱸᱥᱫᱟ ᱛᱟᱹᱠᱤᱱ ᱫᱚ ᱠᱤᱱ ᱮᱠᱥᱤᱰᱮᱱᱴ ᱠᱟᱛᱮ ᱠᱤᱱ ᱜᱚᱡ ᱟᱠᱟᱱᱟ? ᱛᱚ ᱱᱚᱣᱟ ᱫᱚ ᱢᱤᱫᱴᱟᱝ ᱮᱞᱵᱟᱢ, ᱟᱯᱠᱟᱢᱤᱝ ᱮᱞᱵᱟᱢ ᱨᱮᱱᱟᱜ ᱥᱩᱴ ᱛᱟᱦᱮᱸ ᱠᱟᱱᱟ ᱟᱨ ᱚᱱᱟᱜᱮ ᱦᱟᱸᱜ ᱠᱚ ᱫᱮᱠᱷᱟᱣ ᱟᱠᱟᱫᱼᱟ ᱟᱨ ᱚᱱᱟ ᱨᱮᱜᱮ ᱚᱱᱟ ᱥᱤᱱ ᱫᱚ ᱛᱟᱦᱮᱸ ᱠᱟᱱᱟ᱾ ᱡᱚᱠᱷᱚᱱ ᱟᱹᱞᱤᱧ ᱤᱭᱩᱴᱩᱵᱽ ᱨᱮ, ᱟᱹᱰᱤᱜᱟᱱ ᱤᱭᱩᱴᱩᱵᱽ ᱨᱮᱞᱤᱧ ᱥᱟᱨᱪ ᱠᱮᱜᱼᱟ ᱡᱮ ᱞᱟᱜᱽᱵᱷᱟᱜᱽ 12 ᱵᱟᱡᱮ ᱥᱮᱱ ᱱᱚᱣᱟ ᱠᱷᱚᱵᱚᱨ ᱞᱤᱧ ᱟᱸᱡᱚᱢ ᱠᱮᱜᱼᱟ, ᱪᱮᱫᱟᱜ ᱥᱮ ᱦᱚᱞᱟ ᱢᱟ ᱪᱟᱨᱡᱽ ᱵᱟᱭ ᱛᱟᱦᱮᱸ ᱠᱟᱱᱟ ᱢᱳᱵᱟᱭᱤᱞ ᱨᱮ ᱟᱨ ᱪᱟᱨᱡᱽ ᱦᱚᱸ ᱵᱟᱹᱞᱤᱧ ᱫᱟᱲᱮ ᱟᱠᱟᱫ ᱛᱮ, ᱠᱟᱨᱮᱱᱴ ᱵᱟᱭ ᱛᱟᱦᱮᱸ ᱠᱟᱱᱟ, ᱛᱚ ᱵᱟᱹᱞᱤᱧ ᱪᱮᱠ ᱫᱟᱲᱮ ᱟᱠᱟᱫᱼᱟ᱾ ᱛᱚ ᱚᱱᱟᱜᱮ ᱩᱱᱠᱩ ᱴᱷᱮᱱ ᱞᱤᱧ ᱱᱮᱦᱚᱨᱚᱜ ᱠᱟᱱᱟ ᱡᱮ ᱟᱯᱮ ᱡᱟᱦᱟᱸ ᱩᱱᱤ ᱨᱟᱠᱮᱥ ᱦᱟᱸᱥᱫᱟ ᱠᱚ ᱞᱟᱹᱭᱮᱫ ᱛᱟᱦᱮᱱ, ᱨᱟᱠᱮᱥ ᱦᱟᱸᱥᱫᱟ ᱛᱟᱹᱠᱤᱱᱟᱜ ᱮᱠᱥᱤᱰᱮᱱᱴ ᱦᱩᱭ ᱠᱟᱱᱟ, ᱜᱚᱡ ᱟᱠᱟᱱᱟ, ᱛᱚ ᱱᱚᱣᱟ ᱫᱚ ᱯᱷᱮᱠ ᱜᱮᱭᱟ᱾ ᱱᱚᱣᱟ ᱫᱚ ᱢᱤᱫᱴᱟᱝ ᱮᱢᱱᱤ ᱮᱞᱵᱟᱢ ᱨᱮᱱᱟᱜ, ᱟᱯᱠᱟᱢᱤᱝ ᱮᱞᱵᱟᱢ ᱨᱮᱱᱟᱜ ᱢᱤᱫᱴᱟᱝ ᱥᱩᱴ ᱪᱟᱞᱟᱜᱼᱟ᱾ ᱥᱴᱤᱯᱷᱟᱱ ᱴᱩᱰᱩ ᱛᱟᱹᱠᱤᱱᱟᱜ ᱚᱯᱷᱤᱥᱤᱭᱟᱞ ᱪᱮᱱᱮᱞ ᱨᱮᱜᱮ ᱯᱟᱞᱮ ᱦᱤᱡᱩᱜᱼᱟ ᱦᱟᱸᱜ, ᱦᱮᱸ ᱥᱮ? ᱟᱵᱚᱭᱤᱡ ᱡᱟᱦᱟᱸ ᱫᱩᱢᱠᱟ ᱨᱤᱱ ᱯᱷᱮᱵᱟᱨᱮᱴ ᱥᱤᱝᱜᱟᱨ ᱥᱴᱤᱯᱷᱟᱱ ᱴᱩᱰᱩ, ᱦᱮᱸ ᱥᱮ? ᱟᱫᱚ ᱵᱟᱹᱦᱩ, ᱢᱟᱱᱮ ᱟᱡ ᱵᱟᱹᱦᱩ ᱛᱟᱹᱠᱤᱱᱟᱜ ᱵᱞᱚᱜ ᱨᱮ ᱱᱚᱣᱟ ᱞᱟᱹᱭᱟ᱾ ᱟᱨ ᱚᱸᱰᱮ ᱠᱤᱱ ᱞᱟᱹᱭ ᱦᱚᱪᱚ ᱠᱟᱜᱼᱟ ᱡᱮ ᱵᱟᱝ, ᱚᱱᱟ ᱫᱚ ᱦᱟᱸᱜ ᱮᱞᱵᱟᱢ ᱥᱩᱴ ᱪᱟᱞᱟᱣ ᱠᱟᱱᱟ᱾ ᱟᱫᱚ ᱚᱱᱟ ᱨᱮᱱᱟᱜ ᱠᱟᱹᱴᱤᱡ ᱯᱷᱩᱴᱮᱡᱽ ᱜᱮ ᱱᱚᱣᱟ ᱨᱮᱠᱚ ᱮᱢ ᱟᱠᱟᱜᱼᱟ ᱠᱚ᱾ ᱟᱨ ᱠᱚ ᱟᱲᱟᱜ ᱜᱤᱰᱤ ᱟᱠᱟᱫ ᱡᱮ ᱵᱟᱝᱟ, ᱥᱟᱹᱨᱤᱜᱮ ᱨᱟᱠᱮᱥ ᱦᱟᱸᱥᱫᱟ ᱫᱚᱭ ᱮᱠᱥᱤᱰᱮᱱᱴ ᱛᱮ ᱰᱮᱰ ᱟᱠᱟᱱᱟ, ᱦᱮᱸ ᱥᱮ᱾ ᱛᱚ ᱱᱚᱣᱟ ᱠᱚᱫᱚ ᱮᱠᱪᱩᱭᱮᱞᱤ ᱜᱟᱞᱟᱛ ᱪᱤᱡᱽ ᱠᱟᱱᱟ, ᱱᱚᱣᱟ ᱠᱚᱫᱚ ᱵᱟᱝ ᱦᱩᱭ ᱠᱟᱱᱟ ᱥᱟᱹᱨᱤᱜᱮ᱾ ᱱᱚᱜᱼᱚ ᱱᱚᱝᱠᱟᱱ ᱵᱷᱤᱰᱤᱭᱳ ᱠᱚ ᱵᱮᱱᱟᱣ ᱠᱟᱛᱮᱫ ᱠᱚ ᱵᱷᱟᱭᱨᱟᱞᱮᱜᱼᱟ, ᱦᱮᱸ ᱥᱮ᱾ ᱟᱠᱚᱣᱟᱜ ᱯᱷᱟᱭᱫᱟ ᱠᱚ ᱧᱮᱞᱮᱜᱼᱟ, ᱢᱮᱱᱠᱷᱟᱱ ᱚᱰᱤᱭᱮᱱᱥ ᱫᱷᱳᱠᱟ ᱠᱚ ᱮᱢᱟ ᱠᱚ ᱠᱟᱱᱟ᱾ ᱟᱵᱚ ᱪᱮᱫ ᱵᱚᱱ ᱢᱚᱱᱮᱭᱟ? ᱡᱤᱣᱤᱫ ᱦᱚᱲᱮᱢ ᱜᱚᱡ ᱦᱚᱪᱚᱭᱮ ᱠᱟᱱᱟ, ᱛᱚ ᱩᱱᱤ ᱧᱩᱛᱩᱢ ᱛᱮᱦᱚᱸ ᱠᱟᱹᱴᱤᱡ ᱢᱮᱫ ᱫᱟᱜ ᱢᱤᱫ ᱵᱟᱨ ᱴᱷᱚᱯ ᱡᱚᱨᱚᱜ ᱜᱮᱭᱟ ᱡᱤᱣᱤᱫ ᱦᱚᱲ ᱧᱩᱛᱩᱢ ᱛᱮ, ᱦᱮᱸ ᱥᱮ᱾ ᱵᱟᱭ ᱜᱚᱡ ᱟᱠᱟᱱ ᱨᱮᱦᱚᱸ ᱟᱵᱚ ᱵᱚᱱ ᱜᱚᱡ ᱦᱚᱪᱚᱭᱮ ᱠᱟᱱᱟ᱾ ᱟᱵᱚ ᱵᱚᱱ ᱵᱟᱲᱟᱭᱟ ᱡᱮ, ᱠᱷᱚᱵᱚᱨ ᱵᱚᱱ ᱧᱟᱢ ᱠᱮᱜᱼᱟ ᱡᱮ ᱵᱟᱝ, ᱨᱟᱠᱮᱥ ᱦᱟᱸᱥᱫᱟ ᱫᱚ ᱜᱚᱡ ᱮᱱᱟ, ᱦᱮᱸ ᱥᱮ᱾ ᱛᱚ ᱫᱩᱠ ᱵᱩᱡᱷᱟᱹᱜ ᱜᱮᱭᱟ, ᱪᱮᱫᱟᱜ ᱥᱮ ᱟᱹᱠᱤᱱᱟᱜ ᱮᱞᱵᱟᱢ ᱠᱚ ᱚᱱᱠᱟ ᱵᱚᱱ ᱠᱩᱥᱤᱭᱟᱜ ᱜᱮᱭᱟ, ᱧᱮᱞ ᱜᱮᱭᱟ ᱵᱚᱱ᱾ ᱛᱚ ᱚᱱᱟ ᱧᱩᱛᱩᱢ ᱛᱮ ᱱᱚᱝᱠᱟ ᱢᱤᱫ ᱵᱟᱨ ᱯᱮᱴᱚ ᱢᱮᱢ ᱡᱚᱨᱚᱭᱮᱜᱼᱟ, ᱢᱮᱱᱫᱚ ᱡᱤᱣᱤᱫ ᱨᱮᱜᱮᱢ ᱜᱚᱡ ᱦᱚᱪᱚᱭᱮᱫ ᱠᱤᱱᱟ, ᱦᱮᱸ ᱥᱮ᱾ ᱛᱚ ᱱᱚᱣᱟ ᱠᱚ ᱩᱪᱤᱛ ᱵᱟᱝ ᱠᱟᱱᱟ᱾ ᱛᱚ ᱥᱟᱱᱟᱢ ᱤᱭᱩᱴᱩᱵᱟᱨ ᱠᱚᱧ ᱞᱟᱹᱭ ᱟᱠᱚᱣᱟ, ᱱᱚᱝᱠᱟ ᱟᱞᱚᱯᱮ ᱜᱟᱹᱞᱛᱤ ᱛᱟᱵᱚᱱᱟ, ᱵᱷᱤᱰᱤᱭᱳ ᱱᱚᱝᱠᱟ ᱟᱞᱚᱯᱮ ᱵᱮᱱᱟᱣ ᱛᱟᱵᱚᱱᱟ ᱯᱞᱤᱡᱽ᱾ ᱟᱯᱮ ᱡᱩᱫᱤ ᱵᱷᱤᱰᱤᱭᱳ ᱯᱮ ᱵᱮᱱᱟᱣ ᱠᱷᱟᱱ ᱯᱷᱩᱞ ᱵᱮᱱᱟᱣ ᱛᱟᱵᱚᱱ ᱯᱮ, ᱞᱟᱥᱴ ᱨᱮ ᱱᱚᱣᱟ ᱢᱮᱱᱥᱚᱱ ᱯᱮ ᱡᱮ ᱥᱟᱹᱨᱤᱜᱮ ᱱᱚᱣᱟ ᱫᱚ ᱨᱟᱠᱮᱥ ᱦᱟᱸᱥᱫᱟ ᱫᱚ ᱵᱟᱭ ᱜᱚᱡ ᱟᱠᱟᱱᱟ᱾ ᱟᱨ ᱱᱚᱣᱟ ᱫᱚ ᱢᱤᱫᱴᱟᱝ ᱮᱞᱵᱟᱢ ᱥᱩᱴ ᱨᱮᱱᱟᱜ, ᱟᱯᱠᱟᱢᱤᱝ ᱦᱤᱡᱩᱜ ᱠᱟᱱᱟ ᱮᱞᱵᱟᱢ ᱨᱮᱱᱟᱜ ᱢᱤᱫᱴᱟᱝ, ᱢᱟᱱᱮ, ᱥᱤᱱ ᱠᱟᱱᱟ, ᱦᱮᱸ ᱥᱮ, ᱥᱤᱱ ᱠᱟᱱᱟ, ᱱᱚᱣᱟ ᱵᱮᱱᱟᱜ ᱠᱟᱱᱟ, ᱦᱮᱸ ᱥᱮ᱾ ᱴᱷᱤᱠ ᱜᱮᱭᱟ, ᱱᱚᱝᱠᱟ ᱡᱮᱢᱚᱱ ᱩᱪᱤᱛ ᱟᱞᱚ ᱦᱩᱭᱩᱜ ᱢᱟ᱾ ᱟᱨ ᱫᱚᱯᱮ ᱠᱩᱥᱤᱭᱟᱜ ᱛᱟᱵᱚᱱᱟ, ᱛᱚ ᱱᱤᱦᱟᱹᱛ ᱞᱟᱭᱤᱠ ᱛᱟᱵᱚᱱ ᱯᱮ᱾ ᱟᱨ ᱪᱮᱱᱮᱞ ᱨᱮᱯᱮ ᱱᱟᱣᱟ ᱠᱷᱟᱱ ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧᱟ, ᱪᱮᱫᱟᱜ ᱥᱮ ᱱᱚᱝᱠᱟ ᱜᱮ ᱟᱯᱮ ᱠᱚ ᱛᱟᱞᱟᱨᱮ ᱱᱟᱣᱟ ᱱᱟᱣᱟ ᱵᱷᱤᱰᱤᱭᱳ ᱟᱹᱜᱩ ᱠᱟᱛᱮ ᱞᱤᱧ ᱥᱮᱴᱮᱨᱚᱜᱼᱟ᱾ ᱴᱷᱤᱠ ᱜᱮᱭᱟ, ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱛᱚ ᱥᱟᱱᱟᱢ ᱠᱚᱜᱮ ᱟᱹᱞᱤᱧ ᱯᱟᱦᱴᱟ ᱥᱮᱱ ᱠᱷᱚᱱ ᱛᱟᱦᱮᱱ ᱠᱟᱱᱟ, ᱥᱟᱱᱟᱢ ᱠᱚ ᱢᱩᱪᱟᱹᱫ ᱡᱚᱦᱟᱨ᱾